ᱱᱩᱠᱩ ᱱᱚᱛᱮ ᱠᱚ ᱧᱮᱞᱚᱜ ᱠᱟᱱᱟ, ᱥᱠᱩᱞ ᱜᱤᱫᱽᱨᱟᱹ᱾ ᱥᱮᱛᱟᱜ ᱨᱮ ᱴᱤᱭᱩᱥᱚᱱ ᱠᱚ ᱪᱟᱞᱟᱣ ᱞᱮᱱᱟ, ᱱᱚᱰᱮ ᱡᱷᱚᱞᱟ ᱠᱚ ᱫᱚᱦᱚ ᱠᱟᱫᱟ, ᱵᱮᱜᱽ ᱠᱚ, ᱟᱨ ᱠᱚ ᱡᱷᱤᱞᱟᱹᱜ ᱠᱟᱱᱟ᱾ ᱚᱠᱟᱨᱮ ᱴᱤᱭᱩᱥᱚᱱ ᱯᱮ ᱪᱟᱞᱟᱣ ᱞᱮᱱᱟ? ᱴᱤᱭᱩᱥᱚᱱ ᱛᱤᱱᱟᱹᱜ ᱵᱟᱡᱮ ᱯᱮ ᱪᱟᱞᱟᱣ ᱞᱮᱱᱟ? ᱟᱨ ᱛᱤᱱᱟᱹᱜ ᱵᱟᱡᱮ ᱯᱮ ᱡᱷᱤᱞᱟᱹᱜᱼᱟ ᱱᱚᱰᱮ? ᱱᱚᱝᱠᱟ ᱫᱤᱱᱟᱹᱢ ᱯᱮ ᱡᱷᱤᱞᱟᱹᱜ ᱛᱟᱦᱮᱱ? ᱟᱨ ᱡᱷᱤᱞᱟᱹ ᱢᱚᱠᱚᱧ ᱠᱟᱛᱮ ᱚᱲᱟᱜ ᱯᱮ ᱥᱮᱱᱚᱜᱼᱟ ᱵᱟᱝ? ᱛᱚᱵᱮ ᱡᱚᱢ ᱠᱟᱜ ᱯᱮ ᱥᱮ ᱵᱟᱝ? ᱟᱨ ᱛᱤᱨᱮᱯᱮ ᱪᱟᱞᱟᱜᱼᱟ? ᱩᱱᱠᱩ ᱯᱮ ᱧᱮᱞ ᱫᱟᱲᱮᱭᱟᱠᱚ ᱠᱟᱱ ᱜᱮᱭᱟ, ᱱᱚᱰᱮ ᱠᱚ ᱡᱷᱤᱞᱟᱹ ᱢᱚᱠᱚᱧᱟ, ᱛᱟᱨᱯᱚᱨᱮ ᱚᱲᱟᱜ ᱠᱚ ᱪᱟᱞᱟᱜᱼᱟ᱾ ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ ᱤᱧᱟᱹᱜ ᱯᱟᱦᱴᱟ ᱥᱮᱫ ᱠᱷᱚᱱ᱾ ᱟᱨ ᱟᱥᱟᱭᱟᱹᱧ ᱱᱟᱯᱟᱭ ᱜᱮ ᱢᱮᱱᱟᱜ ᱯᱮᱭᱟ, ᱤᱧ ᱦᱚᱸ ᱱᱟᱯᱟᱭ ᱜᱮ ᱢᱤᱱᱟᱹᱧᱟ᱾ ᱛᱮᱦᱮᱧ ᱟᱞᱮ ᱯᱨᱚᱛᱷᱚᱢ ᱫᱤᱱ, ᱡᱟᱦᱟᱸ ᱫᱚ ᱛᱮᱦᱮᱧ ᱫᱚ ᱨᱚᱵᱤᱵᱟᱨ ᱠᱟᱱᱟ, ᱛᱮᱦᱮᱧ ᱞᱮ ᱮᱨᱮᱫ ᱠᱟᱱᱟ᱾ ᱟᱨ ᱪᱮᱫ ᱞᱮᱠᱟ ᱵᱟᱵᱟ ᱛᱮ ᱫᱟᱫᱟ ᱛᱟᱹᱠᱤᱱ ᱪᱟᱞᱟᱣ ᱠᱟᱱᱟ ᱠᱷᱮᱛ ᱛᱮ, ᱵᱟᱹᱫᱽ ᱠᱷᱮᱛ ᱛᱮ, ᱟᱫᱚ ᱦᱩᱲᱩ ᱮᱨ ᱵᱟᱠᱷᱨᱟ᱾ ᱟᱫᱚ ᱤᱧ ᱦᱚᱸ ᱩᱱᱠᱤᱱ ᱴᱷᱮᱱ ᱜᱤᱧ ᱥᱮᱱᱚᱜ ᱠᱟᱱᱟ, ᱛᱮᱦᱮᱧᱟᱜ ᱯᱨᱚᱛᱷᱚᱢ ᱫᱤᱱ ᱪᱮᱫ ᱞᱮᱠᱟ ᱞᱮ ᱤᱨᱮᱜᱼᱟ᱾ ᱟᱨ ᱱᱚᱣᱟ ᱵᱷᱤᱰᱤᱭᱳ ᱚᱠᱟ ᱠᱷᱚᱱᱟᱜ ᱯᱮ ᱧᱮᱞ ᱮᱫᱟ, ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱟᱨ ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ, ᱮᱸᱰᱮᱠᱷᱟᱱ ᱥᱟᱵᱥᱠᱨᱟᱭᱤᱵ ᱠᱟᱜ ᱯᱮ, ᱛᱟᱠᱤ ᱫᱟᱨᱟᱭ ᱠᱟᱱ ᱵᱷᱤᱰᱤᱭᱳ ᱞᱟᱦᱟ ᱨᱮᱯᱮ ᱧᱮᱞ ᱧᱟᱢ ᱫᱟᱲᱮᱭᱟᱜᱼᱟ᱾ ᱢᱟ ᱛᱚᱵᱮ ᱚᱱᱟ ᱵᱷᱤᱰᱤᱭᱳ ᱧᱮᱞ ᱦᱚᱪᱚ ᱵᱚᱱᱟ, ᱪᱮᱫ ᱞᱮᱠᱟ ᱠᱤᱱ ᱮᱨᱮᱜᱼᱟ ᱟᱨ ᱪᱮᱫ ᱦᱩᱲᱩ ᱠᱤᱱ ᱮᱨᱮᱜᱼᱟ, ᱱᱚᱣᱟ ᱜᱮ ᱱᱚᱣᱟ ᱵᱷᱤᱰᱤᱭᱳ ᱨᱮ ᱧᱮᱞ ᱦᱚᱪᱚ ᱵᱚᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱵᱤᱱᱟᱹ ᱛᱟᱵ ᱛᱮ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱚᱱᱟ ᱥᱚᱰᱚᱜ ᱠᱚ ᱫᱷᱟᱯᱟᱣ ᱠᱚ ᱞᱟᱛᱟᱨ, ᱥᱚᱰᱚᱜ ᱤᱧ ᱫᱷᱟᱯᱟᱣ ᱠᱚ ᱞᱟᱛᱟᱨ᱾ ᱱᱤᱛᱚᱜ ᱫᱚ ᱚᱠᱚᱭ ᱛᱟᱢ ᱱᱟᱦᱮᱞ ᱫᱚ? ᱵᱮᱨᱮᱫ ᱠᱤᱱᱟ᱾ ᱱᱩᱠᱤᱱ ᱫᱚ ᱵᱟᱠᱤᱱ ᱤᱛᱩ ᱟᱠᱟᱱᱟ ᱵᱟᱝ? ᱚᱱᱠᱟ ᱫᱚᱠᱚ ᱤᱛᱩ ᱠᱚᱣᱟ? ᱵᱮᱨᱮᱫ, ᱱᱩᱠᱤᱱ ᱪᱮᱫᱟᱜ ᱠᱤᱱ ᱠᱷᱩᱲᱤᱭᱟᱹᱜ ᱠᱟᱱᱟ ᱚᱱᱠᱟ? ᱱᱤᱰᱟᱹ ᱵᱮᱨᱮᱫ᱾ ᱦᱮᱸ? ᱟᱢ ᱫᱚ, ᱱᱩᱠᱤᱱ ᱫᱚ ᱠᱤᱱ ᱵᱟᱠᱤᱱ ᱦᱚᱨᱦᱚ ᱥᱮ᱾ ᱡᱟᱦᱟᱸᱭ ᱵᱩᱨᱩ ᱢᱮᱱᱟᱭ ᱵᱟᱝ, ᱩᱱᱤ ᱫᱚ ᱵᱟᱭ ᱤᱛᱩ᱾ ᱩᱱᱠᱩ ᱫᱟᱹᱲ ᱰᱟᱝᱨᱟ ᱜᱮᱠᱚ ᱤᱭᱟᱹᱜᱼᱟ, ᱢᱟᱱᱮ ᱠᱚ ᱤᱛᱩ ᱜᱚᱫᱚᱜᱼᱟ᱾ ᱛᱚᱵᱮ ᱱᱮᱥ ᱫᱚ ᱪᱟᱥ ᱫᱚ ᱵᱟᱝ ᱦᱩᱭᱩᱜᱼᱟ᱾ ᱦᱮᱸ? ᱱᱩᱠᱤᱱ ᱰᱟᱝᱨᱟ ᱥᱮᱛᱟᱜ ᱨᱮ ᱟᱹᱜᱩ ᱞᱮᱫ ᱠᱤᱱᱟ, ᱵᱟᱭ ᱤᱛᱩ ᱫᱟᱲᱮᱭᱟᱜ ᱠᱟᱱᱟ᱾ ᱟᱨ ᱯᱟᱸᱡᱟ ᱯᱟᱸᱡᱟ ᱛᱮ ᱯᱟᱸᱡᱟ ᱛᱷᱟᱠᱟᱣ ᱮᱱᱟ᱾ ᱱᱩᱠᱤᱱ ᱱᱚᱰᱮ ᱢᱟᱨᱮ ᱰᱟᱝᱨᱟ ᱢᱮᱱᱟᱜ ᱠᱤᱱᱟ ᱱᱚᱰᱮ, ᱱᱩᱠᱤᱱ ᱛᱮᱠᱚ ᱥᱤ ᱠᱮᱜᱼᱟ᱾ ᱥᱤ ᱯᱚᱨᱮ ᱜᱮ ᱱᱩᱠᱤᱱ ᱛᱟᱭᱚᱢ ᱛᱮ ᱩᱱᱠᱤᱱ ᱰᱟᱝᱨᱟᱭ ᱟᱹᱪᱩᱨᱚᱜ ᱮ ᱨᱤᱠᱟᱹ ᱞᱮᱜᱼᱟ, ᱮᱸᱰᱮᱠᱷᱟᱱ ᱵᱟᱭ ᱫᱟᱲᱮᱭᱟᱜ ᱠᱟᱱᱟ᱾ ᱱᱚᱛᱮ ᱫᱟᱫᱟ ᱢᱮᱱᱟᱭᱟ, ᱜᱟᱫᱽᱞᱟᱭ ᱫᱷᱟᱯᱟᱣᱮᱜᱼᱟ, ᱱᱚᱛᱮ ᱵᱟᱵᱟ ᱱᱩᱭ ᱦᱩᱲᱩᱭ ᱮᱨᱮᱫ ᱠᱟᱱᱟ᱾ ᱥᱚᱨᱱᱚ ᱦᱩᱲᱩ ᱠᱚ ᱟᱯᱷᱚᱨᱮᱜᱼᱟ ᱛᱮᱦᱮᱧ ᱫᱚ᱾ ᱟᱨ ᱱᱚᱣᱟ ᱜᱚᱴᱟ ᱠᱷᱮᱛ ᱠᱤᱱ ᱮᱨ ᱢᱩᱪᱟᱹᱫᱟ ᱟᱨ ᱠᱤᱱ ᱫᱚᱦᱲᱟ ᱠᱤᱱ ᱥᱤᱭᱟ ᱟᱨ ᱠᱤᱱ ᱤᱫᱤᱭᱟ᱾ ᱢᱟ ᱛᱚᱵᱮ ᱡᱚᱦᱟᱨ ᱜᱮ, ᱫᱟᱨᱟᱭ ᱠᱟᱱ ᱵᱷᱤᱰᱤᱭᱳ ᱨᱮ ᱯᱷᱤᱨ ᱵᱚᱱ ᱧᱟᱯᱟᱢᱟ᱾